ᱭᱟ ᱪᱟᱢᱴᱩ, ᱱᱚᱰᱮ ᱦᱮᱡ ᱞᱮᱱ ᱛᱟᱞᱟᱝ ᱢᱮᱥᱮ᱾ ᱦᱮᱸ ᱫᱟ᱾ ᱵᱷᱤᱛᱨᱤ ᱨᱮ ᱵᱟᱨᱭᱟ ᱯᱮᱥᱮᱱᱴ ᱢᱮᱱᱟᱜ ᱠᱤᱱᱟ, ᱴᱷᱤᱠ ᱥᱮ? ᱦᱮᱸ᱾ ᱡᱟᱸᱜᱟ ᱨᱟᱹᱯᱩᱫ ᱠᱟᱱ ᱛᱟᱹᱠᱤᱱᱟ᱾ ᱟᱪᱪᱷᱟ᱾ ᱱᱚᱣᱟ ᱠᱮᱢᱮᱨᱟ ᱤᱫᱤ ᱛᱟᱞᱟᱝ ᱢᱮ ᱟᱨ ᱯᱷᱳᱴᱳ ᱠᱟᱛᱮ ᱧᱮᱞ ᱛᱟᱹᱠᱤᱱ ᱢᱮ᱾ ᱟᱨ ᱰᱤᱴᱮᱞ ᱮᱢ ᱠᱩᱞᱤᱧᱟ, ᱴᱷᱤᱠ ᱥᱮ? ᱦᱮᱸ᱾ ᱫᱩ, ᱪᱟᱞᱟᱜ ᱢᱮ ᱡᱚᱞᱫᱤ᱾ ᱟᱨ ᱩᱥᱟᱹᱨᱟ ᱰᱤᱴᱮᱞ ᱮᱢ ᱠᱩᱞᱤᱧᱟ, ᱦᱮᱸ? ᱦᱮᱸ, ᱰᱤᱡᱟᱭᱤᱱ᱾ Detail, detail. ᱚ, ᱰᱤᱴᱮᱞ᱾ ᱛᱚ ᱵᱟᱹᱵᱩ, ᱟᱢᱟᱜ ᱠᱟᱴᱟ ᱨᱟᱹᱯᱩᱫ ᱠᱟᱱ ᱛᱟᱢᱟ? ᱦᱮᱸ, ᱠᱟᱴᱟ ᱨᱟᱹᱯᱩᱫ ᱠᱟᱱ ᱛᱤᱧᱟ᱾ ᱟᱪᱪᱷᱟ, ᱛᱚᱵᱮ ᱛᱚ ᱟᱢᱟᱜ ᱠᱟᱴᱟ ᱫᱚ ᱯᱷᱳᱴᱳ ᱦᱩᱭᱩᱜᱼᱟ᱾ ᱟᱨ ᱟᱢᱟᱜ ᱦᱚᱸ ᱠᱟᱴᱟ ᱨᱟᱹᱯᱩᱫ ᱠᱟᱱ ᱛᱟᱢᱟ? ᱛᱟᱦᱞᱮ ᱟᱢᱟᱜ ᱦᱚᱸ ᱯᱷᱳᱴᱳ ᱦᱩᱭᱩᱜᱼᱟ᱾ ᱴᱷᱤᱠ᱾ ᱦᱟᱯᱮᱧ ᱯᱷᱳᱴᱳᱭᱮᱫᱼᱟ᱾ ᱟᱪᱪᱷᱟ ᱵᱟᱹᱵᱩ, ᱦᱮᱸ᱾ ᱟᱢᱟᱜ ᱠᱟᱴᱟ ᱯᱷᱩᱞ HD ᱨᱤᱧ ᱯᱷᱳᱴᱳᱭᱟ ᱥᱮ MP4 ᱨᱮ? ᱯᱷᱩᱞ HD᱾ ᱯᱷᱩᱞ HD? ᱦᱮᱸ᱾ ᱛᱟᱦᱞᱮ ᱠᱷᱟᱱ ᱵᱟᱡᱮᱴ ᱛᱷᱚᱲᱟ ᱵᱟᱲᱦᱟᱣ ᱧᱚᱜᱚᱜᱼᱟ᱾ ᱰᱚᱠᱴᱚᱨ ᱥᱟᱦᱟᱵ, ᱛᱤᱱᱟᱹᱜ ᱜᱟᱱ? ᱡᱟᱫᱟ ᱫᱚ ᱵᱟᱝᱟ, ᱳᱦᱮ 55,000 ᱴᱟᱠᱟ᱾ 55,000 ᱴᱟᱠᱟ? ᱦᱳᱭ᱾ ᱦᱮᱸ ᱢᱟ, ᱯᱷᱳᱴᱳᱭ ᱛᱟᱞᱟᱝ ᱢᱮ ᱛᱚ᱾ ᱛᱚᱵᱮ ᱵᱟᱹᱵᱩ, ᱟᱢ ᱫᱚ ᱱᱟᱥᱮᱱᱟᱜ ᱤᱧ ᱡᱟᱸᱪ ᱧᱚᱜ ᱞᱟᱢ ᱜᱮ᱾ ᱟᱪᱪᱷᱟ᱾ ᱴᱷᱤᱠ᱾ ᱦᱮᱸ᱾ ᱵᱟᱭᱜᱟᱱ᱾ ᱟᱪᱪᱷᱟ ᱵᱟᱹᱵᱩ, ᱛᱮᱦᱮᱧ ᱡᱟᱦᱟᱱᱟᱜ ᱮᱢ ᱡᱚᱢ ᱞᱮᱜᱼᱟ? ᱦᱮᱸ, ᱡᱚᱢ ᱞᱮᱜᱼᱟᱹᱧ᱾ ᱪᱮᱫ ᱮᱢ ᱡᱚᱢ ᱞᱮᱜᱼᱟ? ᱨᱚᱠᱚᱡ ᱞᱮᱴᱚ᱾ ᱚᱱᱟ ᱛᱮᱜᱮ ᱞᱟᱴ ᱯᱚᱴᱟᱜ ᱠᱟᱱ ᱛᱟᱢᱟ᱾ ᱛᱟᱦᱞᱮ ᱠᱷᱟᱱ ᱟᱢ ᱫᱚ ᱤᱧᱡᱮᱠᱥᱚᱱ ᱞᱟᱜᱟᱣ ᱟᱢᱟ᱾ ᱦᱮᱸ ᱢᱟ, ᱟᱪᱪᱷᱟ, ᱟᱢ ᱡᱟᱦᱟᱱᱟᱜ ᱜᱮᱢ ᱢᱚᱱᱮ᱾ ᱴᱷᱤᱠ᱾ ᱛᱚᱵᱮ ᱵᱟᱹᱵᱩ, ᱯᱩᱨᱟᱹᱯᱩᱨᱤ 500 ml ᱤᱧ ᱞᱟᱜᱟᱣᱟᱢ ᱠᱟᱱᱟ᱾ ᱟᱪᱪᱷᱟ᱾ ᱦᱮᱸ᱾ ᱵᱟᱹᱵᱩ, ᱥᱟᱵ, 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 ᱥᱟᱵ᱾ ᱛᱩᱞᱟᱹᱢ ᱟᱹᱜᱩᱧ ᱦᱤᱲᱤᱧ ᱠᱮᱫ᱾ ᱩᱦᱩ, ᱦᱟᱹᱥᱩ ᱠᱟᱱᱟ? ᱦᱮᱸ, ᱦᱟᱹᱥᱩ ᱠᱟᱱᱟ᱾ ᱟᱪᱪᱷᱟ᱾ इतने तेजस्वी लोग हैं हमारे पास।